ᱯᱨᱚᱛᱷᱚᱢ 1948, ᱥᱟᱭ ᱠᱷᱚᱱ ᱢᱟᱨᱟᱝ ᱞᱟᱲᱟᱣᱱᱟ 25 ᱰᱤᱥᱮᱢᱵᱚᱨ 1947 ᱩᱲᱤᱥᱥᱟ ᱨᱮᱭᱟᱜ ᱪᱚᱱᱫᱨᱚᱯᱩᱨ ᱡᱚᱡᱚᱜᱟᱲ ᱜᱟᱰᱟ ᱟᱲᱮ ᱨᱮ ᱢᱤᱫ ᱥᱚᱵᱷᱟ ᱠᱚ ᱫᱚᱦᱚ ᱞᱮᱫᱟ ᱟᱨ ᱚᱱᱟ ᱥᱚᱵᱷᱟ ᱨᱮᱠᱚ ᱱᱤᱨᱱᱚᱭ ᱞᱮᱫᱟ ᱠᱤ ᱥᱤᱝᱵᱷᱩᱢ ᱫᱚ ᱩᱲᱤᱥᱥᱟ ᱥᱟᱶ ᱵᱟᱝ ᱵᱚᱱ ᱢᱤᱞᱟᱹᱣ ᱦᱚᱪᱚᱭᱟ᱾ ᱱᱚᱣᱟ ᱥᱤᱝᱵᱷᱩᱢ ᱫᱚ ᱡᱷᱟᱲᱠᱷᱚᱸᱰ ᱨᱟᱡᱽ ᱥᱟᱶ ᱜᱮ ᱡᱚᱯᱲᱟᱣ ᱮ ᱛᱟᱦᱮᱱ ᱢᱟ᱾ ᱥᱟᱞ 1948 ᱦᱤᱞᱳᱜ ᱨᱮᱭᱟᱜ ᱯᱷᱟᱨᱥᱴ ᱢᱟᱹᱦᱤᱱᱟ 1 ᱡᱟᱱᱩᱣᱟᱨᱤ ᱦᱤᱞᱳᱜ ᱡᱚᱵ ᱵᱷᱟᱨᱚᱛ ᱟᱡᱟᱫ ᱨᱮᱭᱟᱜ ᱯᱨᱚᱛᱷᱚᱢ ᱱᱟᱣᱟ ᱥᱟᱞᱮ ᱢᱟᱱᱟᱣᱮᱫ ᱛᱟᱦᱮᱱᱟᱭ, ᱛᱚᱛᱠᱟᱞᱤᱱ ᱡᱷᱟᱲᱠᱷᱚᱸᱰ ᱠᱷᱟᱨᱥᱟᱣᱟ ᱨᱮ ᱱᱤᱛᱚᱜ ᱦᱟᱹᱵᱤᱡ ᱞᱟᱹᱴᱩ ᱱᱚᱨᱥᱚᱝᱦᱟᱨ ᱦᱩᱭ ᱟᱠᱟᱱᱟ᱾ ᱤᱛᱤᱦᱟᱥ ᱨᱮ ᱫᱚᱨᱡᱽ ᱢᱮᱱᱟᱜᱼᱟ, ᱡᱟᱞᱤᱭᱟᱱᱣᱟᱞᱟ ᱵᱟᱜᱽ ᱦᱚᱛᱭᱟᱠᱟᱸᱰ ᱠᱷᱚᱱ ᱠᱷᱟᱨᱥᱟᱣᱟ ᱜᱚᱞᱤᱠᱟᱸᱰ ᱫᱚ ᱞᱟᱹᱴᱩ ᱜᱮᱭᱟ᱾ ᱢᱮᱱ ᱟᱠᱚ, ᱡᱟᱞᱤᱭᱟᱱᱣᱟᱞᱟ ᱵᱟᱜᱽ ᱦᱚᱛᱭᱟᱠᱟᱸᱰ ᱨᱮᱫᱚ 500 ᱦᱚᱲ ᱠᱚ ᱥᱟᱹᱦᱤᱫ ᱞᱮᱱᱟ, ᱢᱮᱱᱠᱷᱟᱱ ᱠᱷᱟᱨᱥᱟᱣᱟ ᱜᱚᱞᱤᱠᱟᱸᱰ ᱨᱮᱫᱚ 5000 ᱠᱷᱚᱱ ᱡᱟᱹᱥᱛᱤ ᱦᱚᱲ ᱠᱚ ᱥᱟᱹᱦᱤᱫ ᱞᱮᱱᱟ᱾ 25 ᱰᱤᱥᱮᱢᱵᱚᱨ 1947 ᱦᱤᱞᱳᱜ ᱩᱲᱤᱥᱥᱟ ᱨᱮᱭᱟᱜ ᱪᱚᱱᱫᱨᱚᱯᱩᱨ ᱨᱮ ᱡᱚᱡᱚᱰᱤᱦ ᱜᱟᱰᱟ ᱟᱲᱮ ᱨᱮ ᱢᱤᱫᱴᱮᱱ ᱥᱚᱵᱷᱟ ᱠᱚ ᱟᱭᱳᱡᱤᱛ ᱞᱮᱫᱟ᱾ ᱥᱚᱵᱷᱟ ᱨᱮᱠᱚ ᱱᱤᱨᱱᱚᱭ ᱞᱮᱫᱟ ᱠᱤ ᱩᱲᱤᱥᱥᱟ ᱨᱮᱫᱚ ᱵᱟᱝᱵᱚᱱ ᱢᱤᱞᱟᱹᱣ ᱦᱚᱪᱚᱣᱟᱜᱼᱟ ᱥᱤᱝᱵᱷᱩᱢ ᱫᱚ᱾ ᱥᱚᱵᱷᱟ ᱨᱮᱠᱚ ᱱᱤᱨᱱᱚᱭ ᱠᱮᱫᱟ ᱥᱤᱝᱵᱷᱩᱢ ᱫᱚ ᱡᱷᱟᱲᱠᱷᱚᱸᱰ ᱨᱟᱡᱽ ᱥᱟᱶ ᱜᱮ ᱡᱚᱯᱲᱟᱣ ᱮ ᱛᱟᱦᱮᱱᱟ ᱟᱨ ᱚᱱᱟ ᱥᱤᱝᱵᱷᱩᱢ ᱫᱚ ᱩᱲᱤᱥᱥᱟ ᱥᱮᱫ ᱫᱚ ᱵᱟᱝᱵᱚᱱ ᱢᱤᱞᱟᱹᱣ ᱦᱚᱪᱚᱭᱟ᱾ ᱟᱨ ᱩᱲᱤᱥᱥᱟ ᱥᱚᱨᱠᱟᱨ ᱫᱚ ᱢᱤᱞᱟᱹᱣ ᱨᱮᱭᱟᱜ ᱮ ᱟᱹᱰᱤᱜᱟᱱ ᱪᱮᱥᱴᱟ ᱠᱮᱫᱟ᱾ ᱡᱷᱟᱲᱠᱷᱚᱸᱰ ᱨᱮᱱ ᱦᱚᱲ ᱫᱚ ᱡᱩᱢᱤᱫᱚᱜ ᱠᱚ ᱮᱦᱚᱵ ᱠᱮᱫᱟ᱾ ᱯᱷᱮᱥᱞᱟ ᱠᱮᱫᱟ ᱠᱚ ᱡᱮ 1 ᱡᱟᱱᱩᱣᱟᱨᱤ ᱦᱤᱞᱳᱜ ᱠᱷᱟᱨᱥᱟᱣᱟ ᱨᱮᱭᱟᱜ ᱵᱟᱡᱟᱨ ᱴᱟᱺᱰ ᱨᱮ ᱨᱮᱞᱤ ᱟᱭᱳᱡᱤᱛ ᱟᱵᱚᱱ᱾ ᱱᱚᱣᱟ ᱨᱮᱞᱤ ᱨᱮ ᱡᱚᱭᱯᱟᱞ ᱥᱤᱝ ᱢᱩᱱᱰᱟ ᱦᱚᱸ ᱥᱟᱢᱤᱞ ᱮ ᱱᱤᱨᱱᱚᱭ ᱠᱮᱫᱟᱭ᱾ ᱡᱚᱭᱯᱟᱞ ᱥᱤᱝ ᱢᱩᱱᱰᱟ ᱟᱸᱡᱚᱢᱮ ᱞᱟᱹᱜᱤᱫ ᱛᱮ ᱯᱮ ᱫᱤᱱ ᱞᱟᱦᱟ ᱠᱷᱚᱱ ᱪᱚᱠᱨᱚᱫᱷᱚᱨᱯᱩᱨ, ᱪᱟᱭᱵᱟᱥᱟ, ᱡᱟᱢᱥᱮᱫᱽᱯᱩᱨ, ᱠᱷᱟᱨᱥᱟᱣᱟ, ᱥᱚᱨᱟᱭᱠᱮᱞᱟ ᱪᱷᱮᱛᱨᱚ ᱨᱮᱱ ᱵᱟᱵᱟ ᱦᱚᱲ, ᱜᱚᱜᱚ ᱦᱚᱲ, ᱡᱩᱣᱟᱹᱱ ᱠᱚ, ᱜᱤᱫᱽᱨᱟᱹ ᱟᱨ ᱦᱟᱲᱟᱢ ᱦᱚᱲ ᱥᱟᱱᱟᱢ ᱠᱚ ᱥᱚᱵᱷᱟ ᱥᱛᱷᱚᱞ ᱛᱮᱠᱚ ᱛᱟᱲᱟᱢ ᱛᱮᱜᱮ ᱠᱚ ᱢᱚᱦᱰᱟᱭᱮᱱᱟ᱾ ᱡᱚᱛᱚ ᱦᱚᱲ ᱜᱮ ᱟᱠᱚᱣᱟᱜ ᱡᱚᱢ ᱞᱟᱹᱜᱤᱫ ᱛᱮ ᱥᱟᱦᱟᱱ, ᱰᱮᱠᱪᱤ, ᱪᱟᱣᱞᱮ ᱮᱢᱟᱱ ᱛᱮᱢᱟᱱ ᱠᱚ ᱥᱚᱸᱜᱮ ᱛᱚᱨᱟ ᱠᱮᱫᱟ᱾ ᱟᱨ 1 ᱡᱟᱱᱩᱣᱟᱨᱤ 1948 ᱦᱤᱞᱳᱜ ᱫᱚ ᱦᱟᱴᱤᱭᱟ ᱦᱚᱸ ᱞᱟᱜᱟᱜ ᱠᱟᱱ ᱛᱟᱦᱮᱱᱟ᱾ ᱚᱱᱟ ᱟᱥᱯᱟᱥ ᱨᱮᱱ ᱦᱚᱲ ᱡᱚᱛᱚ ᱜᱮ ᱦᱟᱴᱤᱭᱟ ᱠᱚ ᱥᱮᱱ ᱟᱠᱟᱱ ᱛᱟᱦᱮᱱᱟ᱾ ᱡᱷᱟᱹᱞ ᱡᱷᱟᱹᱞ ᱠᱚᱨᱮᱱ ᱦᱚᱲ ᱟᱜ ᱥᱟᱨ ᱥᱚᱸᱜᱮ ᱠᱟᱛᱮ ᱠᱚ ᱥᱮᱴᱮᱨᱮᱱᱟ᱾ ᱜᱚᱴᱟ ᱥᱮᱱ ᱠᱷᱚᱱ ᱜᱮ ᱦᱚᱲ ᱱᱟᱨᱟ ᱱᱟᱨᱟ ᱦᱟᱛᱮ ᱠᱚ ᱥᱮᱴᱮᱨᱚᱜ ᱠᱟᱱ ᱛᱟᱦᱮᱱᱟ᱾ ᱱᱚᱣᱟ ᱨᱮᱞᱤ ᱨᱚᱠᱟᱣ ᱞᱟᱹᱜᱤᱫ ᱩᱲᱤᱥᱥᱟ ᱨᱟᱡᱽ ᱥᱚᱨᱠᱟᱨ ᱟᱡᱨᱮᱱ ᱯᱨᱚᱥᱟᱥᱚᱱ ᱟᱹᱰᱤ ᱥᱟᱸᱜᱮ ᱵᱷᱮᱡᱟ ᱠᱮᱫ ᱠᱚᱣᱟᱭ᱾ ᱟᱨ ᱱᱚᱣᱟ ᱵᱷᱮᱡᱟ ᱨᱮᱭᱟᱜ ᱫᱚ ᱩᱱᱤ ᱫᱚ ᱢᱤᱫᱴᱮᱱ ᱥᱚᱲᱭᱚᱱᱛᱨᱚ ᱵᱮᱱᱟᱣ ᱠᱟᱛᱮ ᱵᱷᱮᱡᱟ ᱞᱮᱫ ᱠᱚᱣᱟᱭ᱾ ᱩᱲᱤᱥᱥᱟ ᱥᱚᱨᱠᱟᱨ ᱫᱚ ᱠᱷᱟᱨᱥᱟᱣᱟ ᱛᱮ ᱯᱟᱨᱟ ᱢᱤᱞᱤᱴᱟᱨᱤ ᱯᱷᱳᱨᱥ ᱮ ᱠᱩᱞ ᱠᱮᱫ ᱠᱚᱣᱟᱭ᱾ ᱯᱷᱳᱨᱥ ᱫᱚ ᱧᱤᱫᱟᱹ ᱧᱤᱫᱟᱹ ᱩᱠᱩ ᱩᱠᱩ ᱛᱮᱠᱚ ᱥᱮᱴᱮᱨᱮᱱᱟ᱾ ᱯᱷᱳᱨᱥ ᱫᱚ ᱠᱷᱟᱨᱥᱟᱣᱟ ᱢᱤᱰᱤᱞ ᱥᱠᱩᱞ ᱨᱮᱠᱚ ᱡᱟᱢᱟᱭᱮᱱᱟ ᱟᱨ ᱨᱮᱞᱤ ᱨᱮᱠᱚ ᱥᱮᱴᱮᱨᱚᱜ ᱠᱟᱱ ᱦᱚᱲ ᱫᱚ ᱱᱚᱣᱟ ᱠᱟᱛᱷᱟ ᱫᱚ ᱮᱠᱟᱞ ᱜᱮ ᱵᱟᱝ ᱠᱚ ᱵᱟᱲᱟᱭᱮᱫᱟ᱾ ᱡᱚᱛᱚ ᱜᱮ ᱟᱵᱚᱣᱟᱜ ᱡᱷᱟᱲᱠᱷᱚᱸᱰ ᱨᱮᱭᱟᱜ ᱱᱟᱨᱟ ᱞᱟᱜᱟᱣ ᱞᱟᱜᱟᱣ ᱛᱮ ᱠᱚ ᱥᱮᱴᱮᱨᱚᱜ ᱠᱟᱱ ᱛᱟᱦᱮᱱᱟ᱾ ᱥᱟᱵᱷᱟ ᱨᱮ ᱥᱮᱴᱮᱨᱚᱜ ᱠᱟᱱ ᱦᱚᱲ ᱫᱚ ᱩᱲᱤᱥᱥᱟ ᱨᱮᱱ ᱛᱚᱛᱠᱟᱞᱤᱱ ᱢᱩᱠᱷᱭᱚᱢᱚᱱᱛᱨᱤ ᱵᱤᱡᱚᱭ ᱯᱟᱱᱤ ᱠᱷᱤᱞᱟᱯ ᱦᱚᱸ ᱱᱟᱨᱟ ᱠᱚ ᱞᱟᱜᱟᱣᱮᱫ ᱠᱟᱱ ᱛᱟᱦᱮᱱᱟ᱾ ᱱᱚᱣᱟ ᱱᱟᱨᱟ ᱫᱚ ᱱᱚᱜᱼᱚᱭ ᱱᱤᱝᱠᱟ ᱛᱟᱦᱮᱸ ᱞᱮᱱᱟ, "ᱨᱳᱴᱤ ᱯᱚᱠᱚᱲᱤ ᱛᱮᱞ ᱢᱮ, ᱵᱤᱡᱚᱭ ᱯᱟᱱᱤ ᱡᱮᱞ ᱢᱮ᱾" ᱨᱟᱡᱟ ᱠᱚ ᱧᱟᱯᱟᱢ ᱮᱱᱟ ᱟᱨ ᱡᱟᱱᱛᱟᱣᱟᱜ ᱤᱪᱪᱷᱟ ᱠᱚ ᱵᱟᱲᱟᱭ ᱦᱚᱪᱚ ᱠᱮᱫᱟ᱾ ᱨᱟᱡᱟ ᱢᱮᱱ ᱠᱮᱫᱟᱭ, "ᱱᱚᱣᱟ ᱵᱟᱵᱚᱛ ᱛᱮ ᱤᱧ ᱵᱷᱟᱨᱚᱛ ᱥᱚᱨᱠᱟᱨ ᱥᱟᱶ ᱤᱧ ᱧᱟᱯᱟᱢᱟ᱾" ᱚᱱᱟ ᱫᱤᱱ ᱜᱮ 2 ᱵᱟᱡᱮ ᱠᱷᱚᱱ 4 ᱵᱟᱡᱮ ᱦᱟᱹᱵᱤᱡ ᱥᱟᱵᱷᱟ ᱦᱩᱭ ᱮᱱᱟ᱾ ᱥᱟᱵᱷᱟ ᱛᱟᱭᱚᱢ ᱟᱹᱫᱤᱵᱟᱹᱥᱤ ᱥᱟᱵᱷᱟ ᱨᱮᱱ ᱱᱮᱛᱟ ᱡᱚᱛᱚ ᱜᱮ ᱟᱯᱟᱱ ᱟᱹᱯᱤᱱ ᱚᱲᱟᱜ ᱪᱟᱞᱟᱜ ᱠᱚ ᱢᱮᱛᱟᱣᱟᱫ ᱠᱚᱣᱟ᱾ ᱥᱟᱵᱷᱟ ᱢᱩᱪᱟᱹᱫ ᱠᱟᱛᱮ ᱟᱫᱷᱟ ᱜᱷᱚᱱᱴᱟ ᱵᱟᱫ ᱵᱤᱱᱟᱹ ᱪᱮᱛᱟᱣᱱᱤ ᱛᱮ ᱩᱲᱤᱥᱥᱟ ᱥᱚᱨᱠᱟᱨ ᱨᱮᱱ ᱯᱷᱳᱨᱥ ᱫᱚ ᱜᱳᱞᱤ ᱵᱟᱨᱩᱫ ᱠᱚ ᱮᱦᱚᱵ ᱠᱮᱫᱟ᱾ ᱟᱫᱷᱩᱱᱤᱠ ᱦᱟᱛᱤᱭᱟᱨ ᱛᱟᱦᱮᱸ ᱠᱟᱱᱟ᱾ ᱟᱵᱚᱨᱮᱱ ᱦᱚᱲ ᱴᱷᱮᱱ ᱫᱚ ᱟᱫᱷᱩᱱᱤᱠ ᱦᱟᱛᱤᱭᱟᱨ ᱛᱟᱦᱮᱸ ᱠᱟᱱᱟ᱾ ᱦᱚᱲ ᱥᱟᱢᱵᱲᱟᱜ ᱨᱮᱭᱟᱜ ᱢᱚᱠᱟ ᱜᱮ ᱵᱟᱝ ᱠᱚ ᱧᱟᱢ ᱞᱮᱫᱟ᱾ ᱜᱳᱞᱤ ᱠᱟᱱᱰ ᱪᱟᱞᱛᱮ ᱦᱚᱲ ᱦᱟᱱᱛᱮ ᱱᱟᱛᱮ ᱵᱷᱤᱸᱫᱟᱹᱲᱚᱜ ᱠᱚ ᱮᱦᱚᱵ ᱞᱟᱜᱟᱣ ᱮᱱᱟ᱾ ᱚᱲᱟᱜ ᱛᱮ ᱨᱩᱣᱟᱹᱲ ᱠᱟᱱ ᱛᱟᱦᱮᱱ ᱩᱱᱠᱩ ᱪᱮᱛᱟᱱ ᱨᱮᱦᱚᱸ ᱯᱟᱨᱟ ᱢᱤᱞᱤᱴᱟᱨᱤ ᱯᱷᱳᱨᱥ ᱫᱚ ᱟᱱᱫᱷᱟᱫᱷᱩᱱ ᱜᱳᱞᱤ ᱪᱟᱞᱟᱣ ᱠᱮᱫᱟᱭ᱾ ᱱᱚᱣᱟ ᱜᱳᱞᱤ ᱠᱟᱱᱰ ᱠᱷᱚᱱ ᱵᱟᱧᱪᱟᱜ ᱞᱟᱹᱜᱤᱫ ᱦᱚᱲ ᱚᱛ ᱨᱮᱠᱚ ᱛᱟᱵᱮᱨ ᱮᱱᱟ᱾ ᱩᱱᱠᱩ ᱪᱮᱛᱟᱱ ᱨᱮᱦᱚᱸ ᱯᱷᱳᱨᱥ ᱫᱚ ᱜᱳᱞᱤ ᱠᱚ ᱪᱟᱞᱟᱣ ᱠᱮᱫᱟ᱾ ᱥᱟᱵᱷᱟ ᱥᱛᱷᱚᱞ ᱴᱟᱺᱰᱤ ᱨᱮ ᱢᱤᱫᱴᱮᱱ ᱠᱩᱸᱭ ᱛᱟᱦᱮᱸ ᱠᱟᱱᱟ᱾ ᱟᱭᱢᱟ ᱦᱚᱲ ᱫᱚ ᱡᱤᱣᱤ ᱵᱟᱧᱪᱟᱣ ᱞᱟᱹᱜᱤᱫ ᱛᱮ ᱚᱱᱟ ᱠᱩᱸᱭ ᱨᱮᱠᱚ ᱫᱚᱱ ᱠᱮᱫᱟ᱾ ᱟᱨ ᱚᱱᱟ ᱫᱚᱱ ᱛᱟᱭᱚᱢ ᱦᱚᱸ ᱩᱱᱠᱩ ᱯᱟᱨᱟᱢᱤᱞᱤᱴᱟᱨᱤ ᱯᱷᱳᱨᱥ ᱫᱟᱭᱟ ᱠᱟᱛᱮ ᱦᱚᱸ ᱩᱱᱠᱩ ᱵᱟᱝ ᱠᱚ ᱤᱠᱟᱹ ᱞᱮᱫ ᱠᱚᱣᱟ᱾ ᱚᱱᱟ ᱴᱟᱺᱰᱤ ᱨᱮ ᱛᱟᱦᱮᱸ ᱠᱟᱱᱟ ᱠᱚ ᱜᱟᱹᱭ, ᱰᱟᱝᱨᱟ, ᱢᱮᱨᱚᱢ, ᱥᱟᱫᱚᱢ ᱠᱚᱦᱚᱸ ᱥᱟᱱᱟᱢ ᱠᱚ ᱵᱷᱤᱸᱫᱟᱹᱲ ᱠᱮᱫ ᱠᱚᱣᱟ᱾ ᱯᱩᱨᱟᱹ ᱴᱟᱺᱰᱤ ᱞᱟᱥ ᱛᱮ ᱯᱮᱨᱮᱡ ᱪᱟᱵᱟᱭᱮᱱᱟ᱾ ᱵᱮᱲᱦᱟᱭ ᱛᱮ ᱩᱲᱤᱥᱥᱟ ᱥᱚᱨᱠᱟᱨ ᱯᱟᱨᱟᱢᱤᱞᱤᱴᱟᱨᱤ ᱯᱷᱳᱨᱥ ᱠᱚ ᱜᱷᱮᱨᱟᱣ ᱠᱮᱫᱟ᱾ ᱴᱟᱺᱰᱤ ᱵᱷᱤᱛᱨᱤ ᱨᱮ ᱜᱷᱟᱭᱮᱞ ᱦᱚᱲ ᱦᱚᱸᱠᱚ ᱛᱟᱦᱮᱸ ᱠᱟᱱᱟ᱾ ᱦᱚᱲ ᱦᱚᱸ ᱵᱟᱦᱨᱮ ᱛᱮᱫᱚ ᱵᱟᱝ ᱠᱚ ᱩᱰᱩᱠ ᱚᱪᱚᱭᱮᱫ ᱠᱚ ᱛᱟᱦᱮᱱᱟ᱾ ᱵᱮᱨ ᱰᱩᱵᱩᱡ ᱥᱟᱶᱛᱮ ᱩᱲᱤᱥᱥᱟ ᱥᱚᱨᱠᱟᱨ ᱨᱮᱱ ᱯᱷᱳᱨᱥ ᱫᱚ ᱟᱹᱰᱤ ᱱᱤᱨᱢᱚᱢᱚᱛᱟ ᱛᱮ ᱱᱚᱣᱟ ᱱᱟᱨᱥᱟᱦᱟᱨ ᱨᱮᱭᱟᱜ ᱥᱩᱵᱩᱫ ᱢᱮᱴᱟᱣ ᱠᱚ ᱞᱟᱜᱟᱣ ᱮᱱᱟ᱾ ᱯᱷᱳᱨᱥ ᱠᱚ ᱢᱤᱫ ᱴᱷᱮᱱ ᱠᱮᱫ ᱠᱚᱣᱟ ᱟᱨ 10ᱴᱤ ᱴᱨᱟᱠ ᱨᱮ ᱞᱟᱫᱮ ᱠᱟᱛᱮ ᱥᱟᱨᱦᱟᱱᱴᱟ ᱵᱤᱨ ᱨᱮ ᱤᱫᱤ ᱠᱟᱛᱮ ᱠᱚ ᱜᱤᱰᱤ ᱠᱮᱫ ᱠᱚᱣᱟ᱾ ᱜᱷᱟᱭᱮᱞ ᱟᱠᱟᱱ ᱦᱚᱲ ᱫᱚ ᱨᱮᱭᱟᱲ ᱧᱤᱫᱟᱹ ᱨᱮ ᱚᱱᱠᱟ ᱜᱮᱠᱚ ᱤᱠᱟᱹ ᱠᱮᱫ ᱠᱚᱣᱟ᱾ ᱧᱩ ᱞᱟᱹᱜᱤᱫ ᱫᱟᱜ ᱦᱚᱸ ᱵᱟᱝ ᱠᱚ ᱮᱢᱟᱣᱟᱫ ᱠᱚᱣᱟ᱾ ᱩᱲᱤᱥᱥᱟ ᱥᱚᱨᱠᱟᱨ ᱫᱚ ᱵᱟᱦᱨᱮ ᱫᱩᱱᱤᱭᱟᱹ ᱠᱷᱚᱱ ᱱᱚᱣᱟ ᱜᱷᱚᱴᱱᱟ ᱫᱚ ᱩᱠᱩᱭ ᱨᱮᱭᱟᱜ ᱯᱩᱨᱟᱹ ᱠᱳᱥᱤᱥ ᱞᱮᱫᱟᱭ᱾ ᱩᱲᱤᱥᱥᱟ ᱥᱚᱨᱠᱟᱨ ᱵᱟᱭ ᱪᱟᱦᱟᱜ ᱠᱟᱱ ᱛᱟᱦᱮᱱᱟᱭ ᱠᱤ ᱱᱚᱣᱟ ᱱᱟᱨᱥᱟᱦᱟᱨ ᱨᱮᱭᱟᱜ ᱠᱷᱚᱵᱚᱨ ᱵᱟᱦᱨᱮ ᱪᱟᱞᱟᱜᱼᱟ᱾ ᱵᱤᱦᱟᱨ ᱥᱚᱨᱠᱟᱨ ᱫᱚ ᱵᱟᱦᱨᱮ ᱦᱚᱲ ᱠᱚ ᱩᱯᱪᱟᱨ ᱞᱟᱹᱜᱤᱫ ᱛᱮ ᱪᱤᱠᱤᱛᱥᱟ ᱫᱚᱞ ᱟᱨ ᱥᱮᱵᱟ ᱫᱚᱞ ᱠᱚᱦᱚᱸ ᱵᱷᱮᱡᱟ ᱞᱮᱫ ᱠᱚᱣᱟᱭ, ᱞᱮᱠᱤᱱ ᱩᱲᱤᱥᱥᱟ ᱥᱚᱨᱠᱟᱨ ᱫᱚ ᱡᱚᱛᱚ ᱠᱚᱭ ᱨᱩᱣᱟᱹᱲ ᱠᱟᱜ ᱠᱚᱣᱟᱭ᱾ ᱯᱚᱛᱨᱚᱠᱟᱨ ᱠᱚᱦᱚᱸ ᱚᱸᱰᱮ ᱵᱟᱭ ᱥᱮᱴᱮᱨ ᱦᱚᱪᱚ ᱠᱮᱫ ᱠᱚᱣᱟᱭ᱾ ᱟᱨ ᱱᱚᱣᱟ ᱱᱟᱨᱥᱟᱦᱟᱨ ᱫᱚ ᱪᱷᱩᱯᱟᱹᱞᱟᱜ ᱟᱹᱰᱤ ᱜᱮ ᱪᱮᱥᱴᱟ ᱠᱮᱫᱟᱭ᱾ ᱚᱱᱟ ᱠᱷᱟᱹᱛᱤᱨ ᱛᱮ ᱡᱟᱸᱪ ᱞᱟᱹᱜᱤᱫ ᱛᱮ ᱢᱤᱫᱴᱮᱡ ᱴᱨᱤᱵᱤᱭᱩᱱᱟᱞ ᱨᱮᱭᱟᱜ ᱜᱚᱴᱷᱚᱱ ᱦᱩᱭ ᱮᱱᱟ, ᱢᱮᱱᱠᱷᱟᱱ ᱱᱤᱛ ᱦᱟᱹᱵᱤᱡ ᱱᱚᱣᱟ ᱨᱮᱭᱟᱜ ᱨᱤᱯᱳᱨᱴ ᱚᱠᱟᱨᱮ ᱢᱮᱱᱟᱜᱼᱟ, ᱚᱠᱚᱭ ᱦᱚᱸ ᱵᱟᱝ ᱠᱚ ᱵᱟᱲᱟᱭᱟ᱾ ᱯᱩᱨᱵᱚ ᱵᱤᱫᱷᱟᱭᱚᱠ ᱵᱟᱦᱟᱫᱩᱨ ᱩᱨᱟᱣ ᱮ ᱢᱮᱱᱟᱭ, 1 ᱡᱟᱱᱩᱣᱟᱨᱤ ᱦᱤᱞᱳᱜ ᱯᱩᱨᱟᱹ ᱫᱮᱥ ᱟᱨ ᱫᱩᱱᱤᱭᱟᱹ ᱨᱮ ᱱᱟᱣᱟ ᱥᱟᱞ ᱨᱮᱭᱟᱜ ᱠᱷᱩᱥᱤ ᱠᱚ ᱢᱟᱱᱟᱣ ᱠᱟᱱᱟ, ᱢᱮᱱᱠᱷᱟᱱ ᱠᱷᱟᱨᱥᱟᱣᱟ ᱟᱨ ᱠᱚᱞᱦᱟᱱ ᱨᱮᱱ ᱦᱚᱲ ᱫᱚ ᱟᱠᱚᱣᱟᱜ ᱯᱩᱨᱵᱚᱡᱽ ᱫᱤᱥᱟᱹᱛᱮ 1 ᱡᱟᱱᱩᱣᱟᱨᱤ ᱦᱤᱞᱳᱜ ᱫᱚ ᱦᱮᱸᱫᱮ ᱢᱟᱦᱟ, ᱢᱟᱱᱮ ᱠᱟᱞᱟ ᱫᱤᱵᱚᱥ ᱢᱮᱱᱛᱮ ᱠᱚ ᱢᱟᱱᱟᱣ ᱛᱟᱦᱮᱱᱟ᱾ ᱛᱚ ᱱᱚᱜᱼᱚᱭ ᱱᱤᱝᱠᱟ ᱛᱮᱦᱮᱧᱟᱜ ᱵᱷᱤᱰᱤᱭᱳ ᱛᱟᱦᱮᱸ ᱞᱮᱱᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ, ᱮᱱᱠᱷᱟᱱ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ᱾ ᱫᱚᱦᱲᱟ ᱛᱮ ᱡᱚᱦᱟᱨ ᱜᱮ᱾